ᱛᱚ ᱡᱚᱛᱚ ᱠᱚ ᱡᱚᱦᱟᱨ ᱜᱮ ᱜᱟᱛᱮ ᱠᱚ, ᱛᱮᱦᱮᱧ ᱫᱚ ᱦᱮᱱᱟᱜ ᱛᱟᱵᱚᱱᱟ ᱵᱟᱨᱭᱟ ᱠᱟᱹᱢᱤ᱾ ᱟᱫᱚ ᱪᱟᱞᱟᱜ ᱟᱹᱧ, ᱚᱲᱟᱜ ᱤᱧ ᱪᱟᱞᱟᱜᱼᱟ, ᱰᱟᱹᱵᱽᱨᱟᱹ ᱥᱟᱯᱷᱟᱜ ᱟᱹᱧ, ᱫᱟᱠᱟᱧ ᱡᱚᱢᱟ ᱟᱨᱤᱧ ᱞᱟᱹᱭ ᱟᱯᱮᱭᱟ ᱠᱟᱹᱢᱤ ᱪᱮᱫ ᱠᱟᱹᱢᱤ ᱠᱟᱱᱟ ᱦᱮᱱᱟᱜ ᱛᱟᱵᱚᱱᱟ᱾ ᱟᱨ ᱤᱧ ᱫᱚ ᱯᱨᱟᱭ ᱠᱩᱲᱦᱟᱹᱣ ᱠᱟᱫᱟ, ᱡᱟᱹᱥᱛᱤ ᱯᱮ ᱧᱮᱞ ᱫᱟᱲᱮᱭᱟᱜ ᱠᱟᱱᱟ᱾ ᱟᱫᱚ ᱱᱚᱣᱟ ᱧᱮᱞᱛᱮ ᱥᱚᱱᱫᱤᱯ ᱢᱚᱦᱮᱥᱣᱚᱨ ᱢᱤᱫᱴᱮᱡ ᱢᱳᱴᱤᱵᱷᱮᱥᱚᱱ ᱞᱟᱭᱤᱱ ᱤᱧ ᱫᱤᱥᱟᱹ ᱠᱮᱫ ᱛᱟᱭᱟ कि जहाँ तक रास्ता दिख रहा है वहाँ तक चलो, वहाँ पहुँचने के बाद आगे का रास्ता दिख जाएगा। ᱱᱚᱣᱟ ᱫᱚ ᱩᱱᱤ ᱠᱩᱲᱦᱟᱹ ᱞᱟᱹᱜᱤᱫ ᱫᱚ ᱵᱟᱝ ᱛᱟᱦᱮᱸ ᱠᱟᱱᱟ, ᱟᱫᱚ ᱮᱱᱨᱮᱦᱚᱸᱧ ᱞᱟᱹᱭ ᱮᱫ ᱯᱮᱭᱟ, ᱚᱱᱠᱟ ᱜᱮ ᱢᱮᱱᱟᱜ ᱛᱟᱦᱮᱸ ᱠᱟᱱᱟ᱾ जहां तक भी रास्ता दिख रहा है वहां तक तो चलो, आगे का रास्ता वहां पहुंचने के बाद दिखने लग जाएगा। ᱮᱱᱟᱱ 4:30 ᱵᱟᱡᱟ ᱠᱩᱲᱦᱟᱹ ᱛᱟᱦᱮᱸ ᱠᱟᱱᱟ, ᱱᱤᱛᱚᱜ ᱠᱚᱢ ᱜᱮ ᱛᱟᱦᱮᱸ ᱠᱟᱱᱟ᱾ ᱟᱨ ᱱᱤᱛᱚᱜ 5:30 ᱵᱟᱡᱟᱣ ᱠᱟᱱᱟ, ᱟᱨ ᱧᱮᱞ ᱯᱮ ᱱᱚᱛᱮ ᱠᱩᱲᱦᱟᱹ ᱡᱟᱹᱥᱛᱤ ᱪᱟᱞᱟᱜ ᱠᱟᱱᱟ᱾ ᱣᱟᱣ! ᱯᱷᱟᱭᱱᱟᱞᱤ ᱜᱟᱛᱮ ᱠᱚ, ᱤᱧ ᱫᱚᱧ ᱫᱟᱠᱟᱧ ᱡᱚᱢ ᱠᱮᱫᱟ ᱟᱨᱤᱧ ᱰᱟᱹᱵᱽᱨᱟᱹᱭᱮᱱᱟ ᱟᱨᱤᱧ ᱪᱟᱞᱟᱜ ᱠᱟᱱᱟ ᱱᱤᱛ ᱫᱚ ᱠᱚᱱᱴᱳᱞ ᱛᱮ ᱪᱟᱣᱞᱮ ᱟᱹᱜᱩ᱾ ᱟᱫᱚ ᱪᱟᱣᱞᱮ ᱟᱹᱜᱩ ᱞᱟᱦᱟ ᱨᱮᱵᱚᱱ ᱪᱟᱞᱟᱜᱼᱟ ᱵᱷᱳᱴ ᱠᱟᱨᱰ ᱟᱹᱜᱩ᱾ ᱟᱹᱰᱤ ᱫᱤᱱ ᱥᱮᱫᱟᱭ ᱨᱮ, ᱢᱚᱛᱞᱚᱵ ᱪᱟᱞᱟᱣᱮᱱ ᱵᱚᱪᱷᱚᱨ ᱥᱮᱯᱴᱮᱢᱵᱚᱨ ᱨᱮ ᱵᱷᱳᱴ ᱠᱟᱨᱰ ᱤᱧ ᱮᱯᱞᱟᱭ ᱞᱮᱫᱟ᱾ ᱟᱫᱚ ᱱᱤᱭᱟᱹ ᱵᱚᱪᱷᱚᱨ ᱚᱠᱴᱳᱵᱚᱨ ᱦᱩᱭ ᱠᱟᱱᱟ, ᱟᱨ ᱪᱟᱞᱟᱜ ᱠᱟᱱᱟ ᱵᱷᱳᱴ ᱠᱟᱨᱰ ᱟᱹᱜᱩ᱾ ᱟᱨ ᱵᱚᱱ ᱪᱟᱞᱟᱜᱼᱟ᱾ ᱛᱚ ᱜᱟᱛᱮ ᱠᱚ, ᱵᱷᱳᱴ ᱠᱟᱨᱰ ᱟᱹᱜᱩᱧ ᱪᱟᱞᱟᱣ ᱞᱮᱱᱟ, ᱟᱫᱚ ᱠᱚ ᱞᱟᱹᱭ ᱟᱹᱫᱤᱧᱟ ᱡᱮ ᱚᱸᱰᱮ ᱵᱚᱞᱮ ᱵᱷᱳᱴ ᱠᱟᱨᱰ ᱵᱟᱹᱱᱩᱜᱼᱟ᱾ ᱛᱟᱦᱞᱮ ᱚᱠᱚᱭᱴᱟᱜ ᱮᱢᱚᱜ, ᱩᱱᱤ ᱦᱚᱲ ᱢᱟᱱᱮ ᱪᱟᱞᱟᱣ ᱠᱟᱱᱟᱭ ᱯᱟᱴᱷᱥᱟᱞᱟ᱾ ᱯᱷᱟᱭᱱᱟᱞᱤ ᱜᱟᱛᱮ ᱠᱚ, ᱪᱟᱣᱞᱮᱧ ᱟᱹᱜᱩ ᱠᱮᱫᱟ, ᱡᱟᱹᱥᱛᱤ ᱧᱮᱞ ᱫᱟᱲᱮᱭᱟᱜ ᱠᱟᱱᱟ, ᱛᱟᱭᱱᱚᱢ ᱨᱤᱧ ᱫᱚᱦᱚ ᱠᱟᱫᱟ᱾ ᱟᱨ ᱪᱟᱣᱞᱮ ᱫᱚ ᱢᱟᱛᱨᱚ ᱵᱟᱨ ᱵᱚᱥᱛᱟ ᱜᱮ ᱢᱮᱱᱟᱜᱼᱟ ᱤᱧ ᱫᱚ᱾ ᱟᱨ ᱤᱧ ᱫᱚ ᱪᱟᱞᱟᱜᱼᱟ, ᱟᱹᱨᱩᱵ ᱥᱟᱯᱷᱟᱜ ᱟᱹᱧ ᱟᱨᱤᱧ ᱪᱟᱞᱟᱜᱼᱟ ᱠᱩᱢᱟᱨᱤᱠᱟᱴᱟ᱾ ᱴᱷᱤᱠ ᱜᱮᱭᱟ, ᱪᱟᱞᱟᱜ ᱟᱵᱚᱱ᱾ A few moments later. ᱛᱚ ᱜᱟᱛᱮ ᱠᱚ, ᱤᱧ ᱫᱚ ᱪᱟᱞᱟᱜ ᱠᱟᱱᱟ ᱠᱩᱢᱟᱨᱤᱠᱟᱴᱟ᱾ ᱰᱟᱹᱵᱽᱨᱟᱹᱜ ᱡᱚᱠᱷᱚᱡ ᱨᱩᱢᱟᱹᱞ ᱤᱧ ᱥᱟᱯᱷᱟ ᱠᱮᱫᱟ, ᱪᱮᱫᱟᱜ ᱦᱤᱡᱩᱜ ᱡᱚᱠᱷᱚᱡ ᱟᱹᱜᱩ ᱫᱚᱧ ᱦᱤᱲᱤᱧ ᱠᱮᱫᱟ᱾ ᱟᱫᱚ ᱤᱧ ᱫᱚ ᱩᱫᱽᱜᱟᱹᱨ ᱫᱤᱧ ᱠᱟᱱᱟ, ᱧᱮᱞᱤᱧ ᱯᱮ᱾ ᱟᱫᱚ ᱤᱧ ᱫᱚ ᱵᱚᱱ ᱪᱟᱞᱟᱜᱼᱟ ᱠᱩᱢᱟᱨᱤᱠᱟᱴᱟ, ᱵᱮᱝᱠ ᱠᱷᱚᱱ ᱯᱚᱭᱥᱟ ᱵᱚᱱ ᱩᱰᱩᱠᱟ ᱟᱨ ᱡᱟᱦᱟᱱᱟᱜ ᱵᱚᱱ ᱠᱤᱨᱤᱧᱟ, ᱠᱤᱨᱤᱧ ᱠᱷᱟᱡ ᱵᱚᱱ᱾ ᱟᱫᱚ ᱧᱮᱞᱚᱜ ᱠᱟᱱ ᱜᱮᱭᱟ ᱠᱤᱨᱤᱧ ᱥᱮ ᱵᱟᱹᱧ ᱠᱤᱨᱤᱧᱟ ᱦᱟᱸᱜ᱾ ᱟᱫᱚ ᱛᱟᱦᱚᱞᱮ ᱵᱚᱱ ᱪᱟᱞᱟᱣ ᱞᱮᱱ ᱜᱮ, ᱯᱚᱭᱥᱟ ᱵᱚᱱ ᱧᱟᱢᱟ ᱥᱮ ᱵᱟᱵᱚᱱ ᱧᱟᱢᱟ ᱵᱟᱹᱧ ᱵᱟᱲᱟᱭᱟ ᱦᱟᱸᱜ᱾ ᱪᱚᱞᱚ ᱛᱚᱵᱮ᱾ ᱟᱨ ᱜᱟᱛᱮ ᱠᱚ, ᱱᱤᱭᱟᱹ ᱫᱚ ᱠᱩᱢᱟᱨᱤᱠᱟᱴᱟ ᱵᱟᱡᱟᱨ ᱠᱟᱱᱟ, ᱦᱤᱥᱟᱹᱵ ᱧᱮᱞ ᱫᱟᱲᱮᱭᱟᱜ ᱠᱟᱱᱟ᱾ ᱛᱚ ᱜᱟᱛᱮ ᱠᱚ, ᱯᱷᱟᱭᱱᱟᱞᱤ ᱯᱚᱭᱥᱟᱧ ᱩᱰᱩᱠ ᱠᱮᱫᱟ, ᱧᱮᱞ ᱫᱟᱲᱮᱭᱟᱜ ᱠᱟᱱᱟ᱾ ᱟᱨ ᱱᱤᱛᱚᱜ ᱵᱚᱱ ᱪᱟᱞᱟᱜᱼᱟ᱾ ᱛᱚ ᱜᱟᱛᱮ ᱠᱚ, ᱯᱷᱟᱭᱱᱟᱞᱤ ᱠᱩᱢᱟᱨᱤᱠᱟᱴᱟ ᱠᱷᱚᱱᱤᱧ ᱦᱮᱡ ᱮᱱᱟ᱾ ᱠᱩᱢᱟᱨᱤᱠᱟᱴᱟ ᱨᱮ ᱵᱮᱝᱠ ᱨᱮ ᱯᱚᱭᱥᱟᱧ ᱩᱰᱩᱠ ᱞᱟᱦᱟ ᱠᱮᱫᱟ᱾ ᱦᱟᱱᱛᱮ ᱥᱤᱢᱯᱩᱧ ᱠᱤᱨᱤᱧ ᱠᱮᱫᱟ, ᱠᱟᱸᱪᱟ ᱯᱟᱹᱲᱤᱧ ᱠᱤᱨᱤᱧ ᱠᱮᱫᱟ, ᱱᱚᱜᱼᱚᱭ ᱵᱟᱥᱠᱮᱴ ᱨᱤᱧ ᱫᱚᱦᱚ ᱠᱟᱫᱟ, ᱡᱟᱹᱥᱛᱤ ᱜᱮᱯᱮ ᱧᱮᱞ ᱫᱟᱲᱮᱭᱟᱜ ᱠᱟᱱᱟ᱾ ᱟᱫᱚ ᱱᱤᱛ ᱫᱚ ᱵᱚᱱ ᱪᱟᱞᱟᱜ ᱠᱟᱱᱟ ᱚᱲᱟᱜ᱾ ᱟᱨ ᱱᱤᱭᱟᱹ ᱵᱷᱤᱰᱤᱭᱳ ᱫᱚ ᱮᱢᱚᱱ ᱛᱟᱦᱮᱸ ᱠᱟᱱᱟ, ᱴᱟᱭᱤᱢ ᱯᱟᱥ ᱡᱟᱦᱟᱱᱟᱜ ᱢᱚᱛᱞᱚᱵ ᱫᱚ ᱵᱟᱹᱱᱩᱜᱼᱟ ᱱᱤᱭᱟᱹ ᱵᱷᱤᱰᱤᱭᱳ ᱨᱮᱭᱟᱜ ᱫᱚ᱾ ᱮᱢᱚᱱ ᱴᱟᱭᱤᱢ ᱯᱟᱥ ᱠᱤᱫᱟᱹᱧ, ᱯᱮ ᱠᱩᱥᱤ ᱫᱟᱲᱮᱭᱟᱜ ᱠᱷᱟᱡ ᱨᱮᱦᱚᱸ ᱛᱚ ᱵᱷᱤᱰᱤᱭᱳ ᱞᱟᱭᱤᱠ ᱯᱮ ᱟᱨ ᱥᱟᱵᱥᱠᱨᱟᱭᱤᱵ ᱫᱚ ᱟᱞᱚᱯᱮ ᱦᱤᱲᱤᱧᱟ᱾ ᱢᱟ ᱛᱚᱵᱮ ᱵᱟᱭ ᱵᱟᱭ, ᱴᱟᱴᱟ᱾